ᱛᱚ ᱡᱟᱦᱟᱸ ᱯᱮ ᱧᱮᱞ ᱫᱟᱲᱮᱭᱟᱜ ᱠᱟᱱ ᱜᱮᱭᱟ, ᱛᱮᱦᱮᱧᱟᱜ ᱡᱟᱦᱟᱸ ᱥᱟᱢᱟᱱ ᱢᱮᱱᱟᱜᱼᱟ, ᱡᱟᱛᱮ ᱱᱚᱰᱮ ᱜᱮᱞᱮ ᱫᱚᱦᱚ ᱟᱠᱟᱜᱼᱟ᱾ ᱟᱨ ᱥᱟᱶᱛᱮ ᱯᱟᱨᱴᱤ ᱛᱤᱧ ᱢᱤᱫᱴᱮᱡ ᱧᱮᱞᱮᱫ ᱯᱮ᱾ ᱪᱷᱩᱴᱟᱹᱣ ᱟᱠᱟᱱᱟᱹᱧ᱾ ᱯᱩᱨᱟᱹ ᱪᱷᱩᱴᱟᱹᱣ ᱟᱠᱟᱱᱟᱭ᱾ ᱵᱮᱱ ᱧᱮᱞ ᱫᱟᱲᱮᱭᱟᱜ ᱠᱟᱱᱟ ᱜᱮᱭᱟ ᱵᱚᱱ, ᱯᱩᱨᱟᱹ ᱟᱞᱮ ᱯᱮᱱᱮ ᱡᱚᱴᱟᱣ ᱢᱟᱱᱮ ᱪᱷᱩᱴᱟᱹᱣ ᱟᱠᱟᱱᱟᱞᱮ ᱯᱟᱛᱲᱟ ᱵᱮᱱᱟᱣ ᱨᱮ᱾ ᱱᱩᱠᱤᱱ ᱫᱚᱠᱤᱱ ᱵᱮᱱᱟᱣ ᱮᱫᱟ ᱟᱨ ᱤᱧ ᱫᱚᱧ ᱠᱚᱭᱚᱜ ᱟᱠᱟᱫ ᱠᱤᱱᱟ, ᱦᱮᱸ ᱥᱮ᱾ ᱟᱨ ᱱᱚᱜᱼᱚᱭ ᱛᱟᱞᱮ ᱢᱟᱱᱮ ᱡᱷᱩᱨᱤ ᱠᱚ ᱱᱚᱸᱰᱮ ᱜᱮ ᱱᱟᱦᱟᱜ ᱞᱮ ᱤᱥᱤᱱᱟ ᱡᱩᱞ ᱵᱟᱲᱟ ᱠᱟᱛᱮ᱾ ᱟᱨ ᱡᱟᱦᱟᱸ ᱞᱮᱠᱟ ᱛᱮᱦᱮᱧᱟᱜ ᱢᱳᱥᱚᱢ ᱯᱮ ᱧᱮᱞ ᱫᱟᱲᱮᱭᱟᱜ ᱠᱟᱱᱟ ᱜᱮᱭᱟ, ᱟᱹᱰᱤ ᱵᱮᱥ ᱢᱮᱱᱟᱜᱼᱟ᱾ ᱟᱨ ᱯᱩᱨᱟᱹ ᱮᱠᱫᱚᱢ ᱵᱤᱨ ᱛᱟᱞᱟᱨᱮ ᱢᱮᱱᱟᱜ ᱞᱮᱭᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱟᱨ ᱟᱹᱰᱤ ᱦᱟᱱᱟ ᱱᱟᱛᱮ ᱯᱮ ᱧᱮᱞ ᱫᱟᱲᱮᱭᱟᱜ ᱠᱟᱱ ᱜᱮᱭᱟ ᱠᱤ ᱵᱟᱱᱟᱨ ᱯᱟᱨᱴᱤ ᱛᱮᱧ ᱡᱷᱩᱨᱤ ᱠᱤᱱ ᱟᱹᱜᱩᱭᱮᱫᱼᱟ᱾ ᱟᱨ ᱤᱱᱠᱤᱱ ᱫᱚᱠᱤᱱ ᱪᱟᱞᱟᱣ ᱞᱮᱱᱟ ᱡᱷᱩᱨᱤ ᱥᱟᱠᱟᱢ ᱟᱹᱜᱩ, ᱟᱨ ᱤᱧ ᱫᱚ ᱱᱚᱸᱰᱮ ᱠᱤᱱ ᱞᱟᱹᱭ ᱟᱹᱫᱤᱧ ᱛᱟᱦᱮᱱᱟ ᱠᱤ ᱟᱢ ᱫᱚ ᱚᱸᱰᱮ ᱦᱚᱨᱦᱚᱭ ᱢᱮ, ᱛᱚ ᱚᱱᱟᱧ ᱦᱚᱨᱦᱚ ᱟᱠᱟᱫ ᱛᱟᱦᱮᱱᱟ᱾ ᱪᱮᱫᱟᱜ ᱥᱮ ᱵᱤᱨ ᱛᱟᱞᱟᱨᱮ ᱢᱮᱱᱟᱜ ᱞᱮᱭᱟ, ᱛᱩᱭᱩ ᱠᱚᱠᱚ ᱥᱮ ᱪᱤᱞᱤ ᱠᱚᱠᱚ ᱦᱤᱡᱩᱜᱼᱟ ᱠᱷᱟᱡ, ᱤᱫᱤ ᱛᱟᱞᱮ ᱠᱷᱟᱡ ᱠᱚ ᱯᱷᱤᱨ ᱥᱟᱱᱟᱢᱟᱜ ᱢᱮᱦᱱᱚᱛ ᱛᱟᱞᱮ ᱪᱟᱵᱟᱜ ᱛᱟᱞᱮᱭᱟ᱾ ᱚᱱᱟ ᱪᱟᱞᱛᱮ ᱱᱩᱠᱤᱱ ᱫᱚᱠᱤᱱ ᱪᱟᱞᱟᱣ ᱠᱟᱱᱟ ᱱᱚᱣᱟ ᱠᱚ ᱟᱹᱜᱩ, ᱟᱨ ᱤᱧ ᱫᱚ ᱱᱚᱣᱟ ᱜᱤᱧ ᱦᱚᱨᱦᱚ ᱟᱠᱟᱫ ᱛᱟᱦᱮᱱᱟ᱾ ᱟᱫᱚ ᱱᱤᱛᱚᱜ ᱠᱤᱱ ᱟᱹᱜᱩ ᱠᱮᱫᱟ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱛᱟᱞᱮ ᱡᱤᱞ, ᱟᱨ ᱱᱚᱰᱮ ᱜᱮ ᱱᱟᱦᱟᱜ ᱞᱮ ᱟᱹᱨᱩᱵ ᱮᱫᱟ᱾ ᱟᱨ ᱱᱚᱜᱼᱚᱭ ᱥᱟᱣᱚᱱ ᱫᱟᱫᱟ ᱛᱟᱞᱮ᱾ ᱟᱫᱚ ᱚᱱᱠᱟ ᱫᱚ ᱵᱟᱝ, ᱜᱤᱛᱤᱡ ᱠᱟᱛᱮ ᱵᱷᱤᱰᱤᱭᱳ ᱢᱮᱥᱮ ᱫᱳᱥᱛ᱾ ᱜᱤᱛᱤᱡ ᱢᱮ, ᱟᱢ ᱜᱤᱛᱤᱡ ᱢᱮᱭᱟ᱾ ᱟᱢ ᱜᱤᱛᱤᱡ ᱢᱮ ᱟᱨ ᱵᱷᱤᱰᱤᱭᱳ ᱢᱮ᱾ ᱱᱚᱜᱼᱚᱭ ᱱᱚᱸᱰᱮ ᱜᱮᱞᱮ ᱟᱹᱨᱩᱵ ᱮᱫᱟ, ᱪᱮᱫᱟᱜ ᱥᱮ ᱚᱱᱠᱟ ᱵᱮᱵᱚᱥᱛᱷᱟ ᱵᱟᱞᱮ ᱟᱹᱜᱩ ᱟᱠᱟᱫᱟ᱾ ᱟᱨ अभी धोआ रहा है मीट, चिकन। सामान को जो अभी देख रहे चिकन कितना बड़ा है यार। ये बड़ा बड़ा पीस बना दिया, इसको छोटा करना होगा। ᱱᱚᱜᱼᱚᱭ ᱯᱷᱟᱭᱱᱟᱞᱤ ᱟᱫᱷᱟᱨ ᱠᱚᱢᱯᱞᱤᱴ ᱦᱩᱭ ᱟᱠᱟᱱ ᱛᱟᱞᱮᱭᱟ᱾ ᱟᱨ ᱱᱚᱸᱰᱮ ᱢᱟᱱᱮ ᱱᱟᱥᱮᱱᱟᱜ ᱯᱤᱥ ᱛᱟᱞᱮ ᱫᱚ ᱢᱟᱨᱟᱝ ᱜᱮᱭᱟ, ᱛᱚ ᱚᱱᱟᱞᱮ ᱦᱩᱰᱤᱧ ᱧᱚᱜ ᱮᱜᱼᱟ᱾ ᱟᱨ ᱱᱤᱛᱚᱜ ᱫᱚ ᱞᱟᱥᱴ ᱤᱭᱟᱹ ᱦᱮᱱᱟᱜ ᱛᱟᱞᱮᱭᱟ, ᱥᱮᱸᱜᱮᱞ ᱞᱮ ᱡᱩᱞᱟ ᱟᱨ ᱞᱮ ᱤᱥᱤᱱᱟ ᱟᱨ ᱞᱮ ᱡᱚᱢᱟ᱾ ᱵᱟᱥ, ᱱᱚᱣᱟ ᱠᱟᱱ ᱜᱮᱭᱟ ᱡᱷᱟᱲᱠᱷᱚᱸᱰ ᱨᱮᱭᱟᱜ ᱥᱮ ᱜᱟᱛᱮ ᱥᱟᱹᱜᱟᱹᱭ ᱨᱮᱭᱟᱜ ᱥᱩᱠ᱾ ᱛᱚ ᱱᱚᱣᱟ ᱯᱮ ᱧᱮᱞ ᱫᱟᱲᱮᱭᱟᱜ ᱠᱟᱱ ᱜᱮ ᱥᱟᱣᱚᱱ ᱫᱟᱫᱟ ᱪᱮᱫ ᱞᱮᱠᱟ ᱥᱮᱸᱜᱮᱞᱮ ᱡᱩᱞᱮᱫᱼᱟᱭ᱾ ᱟᱫᱚ ᱦᱟᱸᱜ ᱵᱚᱱ ᱧᱮᱞᱮᱭᱟ ᱠᱤ ᱡᱩᱞ ᱫᱟᱲᱮᱭᱟᱜ ᱠᱟᱱᱟᱭ ᱥᱮ ᱵᱟᱭ ᱡᱩᱞ ᱫᱟᱲᱮᱭᱟᱜ ᱠᱟᱱᱟᱭ᱾ ᱪᱮᱫᱟᱜ ᱥᱮ ᱟᱹᱰᱤ ये चिकन पका रहे हैं और इसका टेस्ट इतना अच्छा लगता है ना। अरे यार, इधर से दिखाओ यार। तो इसका टेस्ट इतना अच्छा लगता है ना, जो आप भी पत्ता वाला कभी खाओगे ना तो तब पता चलेगा। तो हम लोग पहले में भी मैं खा चुका हूँ और इसका स्वाद बहुत अच्छा लगता है और आज भी बना के खा रहे हैं। तो आप लोग को अच्छा से दिखाएंगे आज इस ब्लॉग में किस तरह बन रहा है, किस तरह नहीं, और आप लोग को ये ब्लॉग में देखने के लिए मिलेगा। ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱡᱟᱦᱟᱸ ᱟᱞᱮᱭᱟᱜ ᱯᱚᱴᱚᱢ ᱡᱤᱞ ᱛᱟᱦᱮᱸ ᱠᱟᱱ ᱛᱟᱞᱮᱭᱟ, ᱚᱱᱟ ᱤᱥᱤᱱᱮᱱ ᱛᱟᱞᱮᱭᱟ᱾ ᱟᱨ ᱱᱤᱛᱚᱜ ᱱᱟᱦᱟᱜ ᱞᱮ ᱧᱮᱞ ᱯᱮᱦᱞᱮ ᱚᱱᱟ ᱧᱮᱞ ᱜᱮ ᱪᱮᱫ ᱞᱮᱠᱟ ᱤᱥᱤᱱ ᱠᱟᱱ ᱛᱟᱢᱟ ᱥᱮ᱾ ᱟᱨ ᱛᱚ ᱤᱥᱤᱱ ᱵᱟᱹᱲᱤᱡ ᱴᱮᱥᱴᱤ ᱥᱚ ᱠᱟᱱ ᱜᱮᱭᱟ᱾ ᱦᱮᱸ ᱥᱮ? ᱟᱞᱚᱢ ᱵᱚᱠᱚᱜ ᱦᱚᱪᱚᱭᱟ, ᱚᱱᱟᱛᱮ ᱯᱟᱛᱲᱟ ᱫᱚ ᱚᱦᱚᱧ ᱢᱮᱱᱫᱟ᱾ ᱛᱚ ᱥᱟᱠᱟᱢ ᱫᱚᱦᱚᱭ᱾ ᱥᱟᱠᱟᱢ ᱦᱟᱱᱟ ᱤᱭᱟᱹ ᱣᱟᱞᱟ ᱥᱟᱠᱟᱢ ᱟᱹᱜᱩ ᱢᱮᱥᱮ, ᱚᱱᱟ ᱨᱮᱫᱚ ᱡᱤᱞ ᱵᱚᱱ ᱫᱚᱦᱚᱭᱟ᱾ ᱱᱚᱜᱼᱚᱭ᱾ ᱟᱨ ᱥᱟᱨᱟᱜ ᱠᱟᱱᱟ, ᱢᱟᱨ ᱥᱟᱠᱟᱢ᱾ बहुत मस्त तरीका से बन चुका है। ओ हो हो। ᱛᱚ ᱯᱷᱟᱭᱱᱟᱞᱤ ᱱᱚᱣᱟ ᱨᱮᱡᱟᱞᱴ ᱯᱮ ᱧᱮᱞ ᱠᱮᱫᱟ ᱠᱤ ᱱᱚᱜᱼᱚ ᱱᱚᱝᱠᱟ ᱤᱥᱤᱱ ᱟᱠᱟᱱ ᱛᱟᱞᱮᱭᱟ᱾ ᱟᱨ ᱱᱚᱣᱟ ᱞᱮ ᱡᱚᱢ ᱞᱮᱜᱟᱭᱟ ᱠᱤ ᱪᱮᱫ ᱞᱮᱠᱟ ᱢᱟᱱᱮ ᱵᱩᱡᱷᱟᱹᱜ ᱠᱟᱱᱟ ᱵᱟᱝ ᱵᱩᱡᱷᱟᱹᱜ ᱠᱟᱱᱟ, ᱦᱟᱸᱜ ᱤᱧ ᱞᱟᱹᱭ ᱟᱯᱮᱭᱟ᱾ ᱱᱚᱜᱼᱚᱭ ᱛᱟᱞᱮ ᱟᱞᱮᱭᱟᱜ ᱧᱩᱭ ᱛᱮᱭᱟᱜ᱾ ᱡᱚᱢ ᱠᱮᱴᱮᱡ ᱮᱱᱟ, ᱥᱟᱣᱟᱱ ᱦᱚᱸ ᱯᱩᱨᱟᱹ ᱡᱚᱢ ᱠᱮᱴᱮᱡ ᱮᱱᱟ᱾ ᱟᱨ ᱤᱧ ᱢᱟ ᱠᱷᱟᱹᱞᱤᱧ ᱡᱚᱢ ᱠᱮᱴᱮᱡ ᱟᱠᱟᱱ ᱜᱮ᱾ ᱟᱨ ᱤᱧ ᱟᱯᱮ ᱴᱷᱮᱱ ᱠᱷᱚᱱ ᱱᱤᱭᱟᱹᱜᱤᱧ ᱢᱮᱱᱟ ᱠᱤ ᱟᱯᱮ ᱦᱚᱸ ᱱᱚᱝᱠᱟ ᱥᱚᱢᱚᱭ ᱯᱮ ᱧᱟᱢᱟ ᱢᱮᱱᱠᱷᱟᱱ ᱯᱟᱛᱲᱟ ᱨᱮ ᱞᱟᱜ ᱠᱟᱛᱮ ᱡᱚᱢ ᱯᱮ, ᱟᱹᱰᱤ ᱥᱤᱵᱤᱞ ᱯᱮ ᱵᱩᱡᱷᱟᱹᱣᱟ᱾ ᱟᱨ ᱱᱚᱝᱠᱟ ᱡᱟᱦᱟᱸ ᱵᱤᱨ ᱨᱮ ᱦᱮᱡ ᱠᱟᱛᱮ ᱛᱮᱦᱮᱧ ᱞᱮ ᱡᱚᱢ ᱵᱟᱲᱟᱭᱮᱫᱼᱟ, ᱧᱩ ᱵᱟᱲᱟᱭᱮᱫᱼᱟ, ᱢᱮᱱᱠᱷᱟᱱ ᱟᱹᱰᱤ ᱵᱮᱥ ᱵᱩᱡᱷᱟᱹᱜ ᱠᱟᱱᱟ᱾ ᱟᱨ ᱟᱹᱰᱤ ᱢᱟᱱᱮ ᱯᱷᱨᱮᱱᱰᱞᱤ ᱵᱩᱡᱷᱟᱹᱜ ᱠᱟᱱᱟ ᱠᱤ ᱟᱞᱮ ᱪᱮᱫ ᱠᱚ ᱢᱮᱛᱟᱜᱼᱟ, ᱱᱚᱣᱟ ᱵᱤᱨ ᱵᱩᱨᱩ ᱨᱮ ᱥᱮ ᱵᱤᱨ ᱨᱮ ᱦᱮᱡ ᱠᱟᱛᱮ ᱱᱚᱝᱠᱟ ᱞᱮ ᱡᱚᱢ ᱧᱩᱭᱮᱫᱼᱟ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱛᱚ ᱱᱤᱛᱚᱜ ᱵᱚᱱ ᱠᱩᱞᱤᱭᱮᱭᱟ ᱠᱤ ᱪᱮᱫ ᱞᱮᱠᱟᱭ ᱵᱩᱡᱷᱟᱹᱣ ᱠᱮᱜᱼᱟ ᱡᱚᱢ ᱧᱩ ᱨᱮ, ᱟᱨ ᱟᱨ ᱪᱮᱫ ᱞᱮᱠᱟ ᱱᱚᱣᱟ ᱢᱟᱱᱮ ᱵᱤᱨ ᱛᱟᱞᱟᱨᱮ ᱡᱚᱢ ᱧᱩ ᱨᱮ ᱪᱮᱫ ᱞᱮᱠᱟᱭ ᱵᱩᱡᱷᱟᱹᱣ ᱠᱟᱱᱟ, ᱵᱚᱱ ᱠᱩᱞᱤᱭᱟ᱾ ᱢᱟᱥᱮ ᱫᱟᱫᱟ, ᱞᱟᱹᱭ ᱧᱚᱜ ᱢᱮ ᱱᱟᱥᱮᱱᱟᱜ ᱪᱮᱫ ᱞᱮᱠᱟ? ᱡᱚᱛᱚ ᱠᱚ ᱯᱟᱦᱞᱮ ᱨᱮ ᱟᱯᱮ ᱫᱚᱨᱥᱚᱠ ᱠᱚ ᱡᱚᱦᱟᱨ ᱜᱮ᱾ ᱟᱨ ᱟᱹᱰᱤ ᱱᱟᱯᱟᱭ ᱵᱩᱡᱽ ᱮᱱᱟ ᱛᱮᱦᱮᱧ, ᱢᱚᱛᱞᱚᱵ 2025 ᱨᱮᱱᱟᱜ ᱯᱩᱭᱞᱩ ᱫᱤᱱ ᱥᱟᱠᱟᱢ ᱨᱮ ᱞᱟᱫ ᱠᱟᱛᱮ ᱡᱚᱢ ᱡᱤᱞ ᱦᱩᱭᱱᱟ ᱟᱨ ᱟᱹᱰᱤ ᱴᱮᱥᱴ ᱵᱩᱡᱽ ᱞᱮᱱᱟ᱾ ᱟᱨ ᱥᱟᱶ ᱨᱮ ᱛᱟᱦᱮᱸ ᱠᱟᱱ ᱛᱟᱞᱮᱭᱟ ᱱᱚᱣᱟ ᱥᱯᱨᱟᱭᱤᱴ ᱠᱚ, ᱥᱟᱶ ᱨᱮ ᱟᱹᱰᱤ ᱴᱮᱥᱴ ᱵᱟᱲᱦᱟᱣ ᱮᱱᱟ ᱟᱨ ᱡᱚᱢ ᱢᱚᱦᱚᱞ ᱦᱮᱱᱟᱜᱼᱟ ᱟᱨ ᱢᱚᱥᱟᱢ ᱵᱩᱡᱷᱟᱹᱜ ᱠᱟᱱᱟ, ᱟᱹᱰᱤ ᱵᱮᱥ ᱵᱩᱡᱽ ᱮᱱᱟ᱾ ᱚᱱᱟᱛᱮ ᱟᱯᱮ ᱠᱚᱦᱚᱸᱧ ᱢᱮᱱᱫᱟ ᱱᱚᱝᱠᱟ ᱜᱮ ᱢᱚᱠᱟ ᱯᱮ ᱧᱟᱢ ᱠᱷᱟᱡ ᱫᱚ ᱱᱟᱯᱟᱭ ᱛᱮ ᱡᱚᱢ ᱨᱮᱱᱟᱜ ᱫᱚ ᱟᱱᱚᱱᱫ ᱩᱴᱷᱟᱹᱣ ᱫᱟᱲᱮᱭᱟᱜᱼᱟ ᱯᱮ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱥᱟᱣᱚᱱ ᱫᱟᱫᱟ, ᱟᱨ ᱱᱤᱛᱚᱜ ᱱᱟᱥᱮᱱᱟᱜ ᱩᱱᱤ ᱦᱚᱸᱵᱚᱱ ᱠᱩᱞᱤᱭᱮᱭᱟ ᱠᱤ ᱪᱮᱫ ᱞᱮᱠᱟᱭ ᱵᱩᱡᱷᱟᱹᱣ ᱠᱮᱜᱼᱟ ᱛᱮᱦᱮᱧᱟᱜ ᱱᱚᱰᱮ ᱵᱤᱨ ᱨᱮ ᱡᱟᱦᱟᱸ ᱱᱚᱣᱟ ᱞᱟᱫ ᱠᱟᱛᱮ ᱞᱮ ᱡᱚᱢ ᱵᱟᱲᱟ ᱠᱮᱫ᱾ ᱠᱩᱞᱤ ᱧᱚᱜᱮᱭᱟᱵᱚᱱ᱾ ᱢᱟᱥᱮ ᱫᱟ, ᱞᱟᱹᱭ ᱧᱚᱜ ᱢᱮ᱾ ᱛᱚ ᱟᱯᱮ ᱠᱚ ᱥᱟᱱᱟᱢ ᱠᱚ ᱤᱧ ᱥᱮᱫ ᱠᱷᱚᱱ ᱰᱚᱵᱚᱜ ᱡᱚᱦᱟᱨ ᱜᱮ᱾ ᱚᱨ ᱡᱮᱞᱮᱠᱟ ᱟᱹᱵᱤ ᱛᱮᱦᱮᱧ ᱚᱸᱰᱮ ᱟᱞᱮ ᱞᱮ ᱥᱟᱠᱟᱢ ᱨᱮ ᱞᱟᱫ ᱠᱟᱛᱮ ᱞᱮ ᱨᱟᱯᱟᱜ ᱠᱟᱛᱮ ᱞᱮ ᱤᱥᱤᱱ ᱠᱮᱫᱟ ᱚᱨ ᱡᱤᱞ ᱞᱮ ᱤᱥᱤᱱ ᱠᱮᱫᱟ ᱚᱨ ᱡᱚᱢ ᱠᱮᱫᱟᱞᱮ, ᱛᱚ ᱟᱹᱰᱤ ᱢᱚᱡᱽ ᱵᱩᱡᱷᱟᱹᱣ ᱮᱱᱟ᱾ ᱟᱵᱚ ᱡᱮᱛᱱᱟ ᱥᱟᱱᱛᱟᱲ ᱠᱚ ᱦᱮᱱᱟᱜ ᱵᱚᱱᱟ, ᱵᱚᱦᱩᱛ ᱦᱚᱲ ᱵᱚᱱ ᱵᱟᱲᱟᱭ ᱜᱮᱭᱟ ᱠᱤ ᱥᱟᱠᱟᱢ ᱨᱮ ᱞᱟᱫ ᱠᱟᱛᱮ ᱛᱤᱱᱟᱹᱜ ᱢᱚᱡᱽ ᱚᱱᱟ ᱨᱮᱱᱟᱜ ᱥᱣᱟᱫ ᱦᱮᱱᱟᱜᱼᱟ᱾ ᱡᱚ ᱠᱟᱲᱦᱟᱭ ᱨᱮ ᱢᱟᱥᱟᱞᱟ ᱵᱚ ᱮᱢᱟᱜ ᱮᱱᱟ, ᱚᱱᱟ ᱠᱷᱚᱱ ᱥᱚᱵᱥᱮ ᱟᱪᱪᱷᱟ ᱴᱮᱥᱴᱤ ᱥᱟᱠᱟᱢ ᱨᱮ ᱞᱟᱫ ᱠᱟᱛᱮ ᱡᱚ ᱥᱣᱟᱫ ᱦᱮᱱᱟᱜᱼᱟ᱾ ᱚᱨ ᱤᱱᱠᱟᱹ ᱜᱮ ᱢᱮᱱᱫᱟᱹᱧ ᱠᱤ ᱤᱱᱠᱟᱹ ᱜᱮ ᱜᱟᱛᱮ ᱥᱟᱶᱛᱮ ᱟᱯᱮ ᱦᱚᱸ ᱦᱤᱡᱩᱜ ᱛᱟᱵᱚᱱ ᱯᱮ᱾ ᱚᱨ ᱠᱩᱪ ᱵᱟᱦᱟᱨ ᱥᱮ ᱴᱩᱨ ᱨᱮ ᱛᱷᱚᱲᱟ ᱵᱚᱦᱩᱛ ᱜᱷᱩᱢᱟᱹᱜ ᱛᱟᱵᱚᱱ ᱯᱮ, ᱢᱮᱱ ᱦᱚᱸ ᱨᱤᱞᱮᱠᱥ ᱵᱩᱡᱷᱟᱹᱜᱼᱟ᱾ ᱟᱨ ᱚᱲᱟᱜ ᱨᱮ ᱛᱟᱦᱮᱸ ᱛᱟᱦᱮᱸ ᱛᱮ ᱛᱷᱚᱲᱟ ᱥᱟ ᱴᱮᱱᱥᱚᱱ ᱠᱚ ᱛᱟᱦᱮᱱᱚᱜᱼᱟ, ᱛᱚ ᱛᱷᱚᱲᱟ ᱥᱟ ᱚᱲᱟᱜ ᱠᱷᱚᱱ ᱢᱤᱫ ᱜᱷᱟᱹᱲᱤᱡ ᱵᱟᱦᱨᱮ ᱦᱚᱸ ᱩᱰᱩᱠ ᱵᱟᱲᱟᱜ ᱛᱟᱵᱚᱱ ᱯᱮ᱾ ᱮᱭᱥᱮ ᱜᱮ ᱮᱱᱴᱟᱨᱴᱮᱱᱢᱮᱱᱴ ᱜᱟᱛᱮ ᱥᱟᱶᱛᱮ ᱤᱱᱠᱟᱹ ᱜᱮ ᱤᱱᱡᱚᱭ ᱞᱟᱹᱜᱤᱫ ᱵᱟᱦᱟᱨ ᱨᱮ ᱡᱚ ᱡᱤᱞ ᱠᱚ ᱭᱟᱱᱤ ᱠᱤ ᱵᱟᱱᱟᱣ ᱴᱷᱤᱠ ᱠᱟᱛᱮ ᱡᱚᱢ ᱠᱟᱛᱮ ᱡᱚ ᱚᱱᱟ ᱟᱱᱚᱱᱫ ᱧᱟᱢᱚᱜ ᱠᱟᱱᱟ ᱥᱮ ᱵᱟᱦᱟᱨ ᱨᱮ, ᱛᱚ ᱚᱱᱟ ᱴᱮᱥᱴ ᱫᱚ ᱥᱮ ᱚᱠᱟ ᱨᱮᱦᱚᱸ ᱵᱟᱝ ᱧᱟᱢᱚᱜᱼᱟ᱾ ᱡᱚ ᱚᱲᱟᱜ ᱨᱮᱦᱚᱸ ᱤᱥᱤᱱᱟᱢ ᱥᱮ ᱤᱱᱟᱹᱜ ᱴᱮᱥᱴ ᱫᱚ ᱵᱟᱝ ᱵᱩᱡᱷᱟᱹᱜᱼᱟ᱾ ᱡᱚ ᱵᱟᱦᱨᱮ ᱨᱮ ᱤᱥᱤᱱ ᱠᱟᱛᱮ ᱡᱚ ᱡᱚᱢᱟᱢ ᱥᱮ ᱚᱱᱟ ᱟᱞᱟᱜᱽ ᱜᱮ ᱴᱮᱥᱴ ᱟᱨ ᱟᱞᱟᱜᱽ ᱜᱮ ᱟᱱᱚᱱᱫ ᱡᱚ ᱡᱚᱢ ᱨᱮ ᱵᱩᱡᱷᱟᱹᱜᱼᱟ᱾ ᱛᱚ ᱤᱱᱠᱟᱹ ᱜᱮ ᱛᱷᱚᱲᱟ ᱥᱮ ᱵᱤᱨ ᱨᱮ ᱦᱮᱡ ᱠᱟᱛᱮ ᱟᱞᱮ ᱞᱮ ᱡᱚᱢ ᱠᱮᱫᱟ, ᱟᱹᱰᱤ ᱟᱱᱚᱱᱫ ᱵᱩᱡᱷᱟᱹᱜ ᱮᱱᱟ, ᱟᱹᱰᱤ ᱢᱚᱡᱽ ᱵᱩᱡᱷᱟᱹᱜ ᱮᱱᱟ᱾ ᱚᱨ ᱟᱞᱮ ᱜᱟᱛᱮ ᱠᱚ ᱥᱟᱶᱛᱮ ᱛᱷᱚᱲᱟ ᱮᱱᱴᱟᱨᱴᱮᱱᱢᱮᱱᱴ ᱦᱚᱸ ᱢᱚᱡᱽ ᱢᱚᱥᱛᱤ ᱠᱚ ᱦᱩᱭᱩᱜ ᱠᱟᱱ ᱛᱟᱞᱮᱭᱟ᱾ ᱴᱷᱤᱠ ᱜᱮᱭᱟ ᱛᱚ᱾ ᱛᱚ ᱱᱚᱜᱼᱚᱭ ᱯᱮ ᱟᱸᱡᱚᱢ ᱠᱮᱫ ᱛᱟᱹᱠᱤᱱᱟ ᱫᱟᱫᱟ ᱛᱟᱹᱠᱤᱱᱟᱜ ᱠᱟᱛᱷᱟ ᱠᱚ᱾ ᱛᱚ ᱟᱥᱚᱜ ᱟᱹᱧ ᱠᱤ ᱟᱯᱮ ᱱᱚᱣᱟ ᱵᱷᱤᱰᱤᱭᱳ ᱵᱮᱥ ᱯᱮ ᱵᱩᱡᱷᱟᱹᱣ ᱠᱮᱜᱼᱟ᱾ ᱟᱨ ᱛᱟᱺᱜᱤ ᱨᱮ ᱛᱟᱦᱮᱱ ᱯᱮ ᱱᱚᱝᱠᱟ ᱜᱮ ᱛᱟᱞᱟ ᱛᱟᱞᱟ ᱛᱮᱜᱮ, ᱪᱮᱫᱟᱜ ᱥᱮ ᱤᱧ ᱫᱚ ᱰᱮᱞᱤ ᱫᱚ ᱵᱟᱹᱧ ᱟᱯᱞᱳᱰ, ᱰᱮᱞᱤ ᱢᱟ